ᱢᱤᱫᱴᱮᱡ ᱟᱛᱳ ᱨᱮ ᱥᱤᱢᱚᱱ ᱧᱩᱛᱩᱢᱟᱱ ᱢᱤᱫᱴᱮᱡ ᱠᱚᱲᱟᱭ ᱛᱟᱦᱮᱸ ᱠᱟᱱᱟ᱾ ᱥᱤᱢᱚᱱ ᱫᱚ ᱫᱤᱱᱟᱹᱢ ᱞᱮᱠᱟᱜᱮ ᱛᱤᱦᱤᱧ ᱦᱚᱸ ᱠᱟᱹᱢᱤᱭ ᱦᱮᱡ ᱟᱠᱟᱱᱟ᱾ ᱥᱤᱢᱚᱱ ᱫᱚ ᱠᱟᱹᱢᱤ ᱵᱷᱟᱜᱟᱣ ᱠᱟᱛᱮ ᱚᱲᱟᱜ ᱥᱮᱫ ᱮ ᱢᱚᱸᱰᱷᱟᱭᱮᱱᱟ᱾ ᱥᱤᱢᱚᱱ ᱨᱮᱱ ᱢᱤᱫᱴᱮᱡ ᱜᱟᱫᱷᱟᱭ ᱛᱟᱦᱮᱸ ᱠᱟᱱᱟ, ᱡᱟᱦᱟᱸ ᱟᱹᱰᱤ ᱟᱸᱴᱮ ᱫᱩᱞᱟᱹᱲ ᱫᱤ ᱠᱟᱱ ᱛᱟᱦᱮᱱᱮ᱾ ᱜᱷᱟᱥ ᱮ ᱮᱢᱟᱣᱟᱫᱮᱭᱟ ᱟᱨ ᱚᱲᱟᱜ ᱛᱮ ᱥᱮᱱ ᱱᱟ᱾ ᱚᱲᱟᱜ ᱨᱮ ᱥᱮᱱ ᱠᱟᱛᱮ ᱧᱮᱞ ᱫᱟ, ᱟᱡ ᱜᱚᱜᱚᱭ ᱠᱷᱩᱜ ᱫᱟ ᱟᱨ ᱟᱡ ᱵᱟᱵᱟᱭ ᱜᱤᱛᱤᱡ ᱟᱠᱟᱱᱟ᱾ ᱵᱮᱴᱟ, ᱦᱮᱡ ᱱᱟᱢ? ᱟᱢ ᱵᱟᱵᱟ ᱢᱟ ᱨᱩᱣᱟᱹ ᱜᱮ ᱵᱟᱹᱲᱛᱤ ᱟᱠᱟᱱ ᱛᱟᱭᱟ᱾ ᱤᱧ ᱢᱟ ᱞᱟᱦᱟ ᱠᱷᱚᱡ ᱜᱤᱧ ᱢᱮᱱᱮᱫ ᱠᱟᱱ ᱡᱮ ᱵᱟᱵᱟ ᱫᱚ ᱦᱚᱥᱯᱤᱴᱟᱞ ᱵᱚᱱ ᱤᱫᱤᱭᱮᱭᱟ᱾ ᱦᱚᱥᱯᱤᱴᱟᱞ ᱤᱫᱤ ᱞᱮᱠᱟ ᱯᱟᱭᱥᱟ ᱜᱮ ᱵᱟᱹᱱᱩᱜᱼᱟ ᱵᱮᱴᱟ᱾ ᱪᱮᱠᱟᱛᱮᱢ ᱤᱫᱤᱭᱮᱭᱟ? ᱤᱱᱟᱹ ᱯᱚᱨ᱾ ᱪᱮᱫ ᱵᱮᱱ ᱠᱷᱟᱵᱟᱨᱤᱭᱟᱜ ᱠᱟᱱᱟ? ᱤᱧ ᱫᱚᱧ ᱱᱟᱯᱟᱭ ᱜᱮᱭᱟ᱾ ᱦᱳᱭ ᱵᱮᱴᱟ, ᱧᱮᱞᱤᱧ ᱢᱮ᱾ ᱟᱢ ᱫᱚ ᱠᱷᱟᱹᱞᱤ ᱱᱟᱯᱟᱭ ᱟᱨ ᱱᱟᱯᱟᱭ ᱜᱮᱢ ᱞᱟᱹᱭᱫᱟ᱾ ᱧᱮᱞ ᱢᱮ, ᱥᱟᱨᱟ ᱫᱤᱱᱮᱢ ᱜᱤᱛᱤᱡ ᱠᱚᱜ ᱠᱟᱱᱟ᱾ ᱟᱢ ᱛᱤᱦᱤᱧ ᱰᱟᱠᱛᱟᱨ ᱴᱷᱮᱱ ᱨᱟᱱ ᱤᱫᱤ ᱢᱮᱜᱮ ᱦᱩᱭᱩᱜᱼᱟ᱾ ᱛᱟᱨᱯᱚᱨᱮ ᱠᱚ ᱰᱤᱥᱟᱭᱤᱰ ᱠᱮᱫᱟ ᱡᱮ ᱥᱤᱢᱚᱱ ᱟᱡ ᱵᱟᱵᱟ ᱫᱚ ᱢᱟᱲᱟᱝ ᱦᱚᱥᱯᱤᱴᱟᱞ ᱨᱮᱠᱚ ᱠᱩᱞᱤᱭᱟ᱾ ᱥᱤᱢᱚᱱ ᱫᱚ ᱯᱷᱳᱱᱮ ᱞᱟᱜᱟᱣ ᱠᱮᱫᱟ ᱟᱨ ᱮᱢᱵᱩᱞᱮᱱᱥ ᱦᱤᱡᱩᱜ ᱨᱮᱭᱟᱜ ᱜᱟᱞᱢᱟᱨᱟᱣ ᱠᱮᱫᱟ᱾ ᱟᱨ ᱮᱢᱵᱩᱞᱮᱱᱥ ᱦᱮᱡ ᱮᱱᱟ ᱟᱨ ᱥᱤᱢᱚᱱ ᱟᱡ ᱵᱟᱵᱟ ᱠᱚ ᱤᱫᱤ ᱠᱮᱫᱮᱭᱟ ᱵᱟᱱᱟ ᱦᱚᱲ ᱴᱟᱴᱟ ᱠᱟᱛᱮ᱾ ᱛᱟᱨᱯᱚᱨ ᱟᱡ ᱵᱟᱵᱟ ᱦᱚᱥᱯᱤᱴᱟᱞ ᱤᱫᱤ ᱠᱟᱛᱮ ᱟᱹᱰᱤ ᱨᱟᱹᱥᱠᱟᱹᱭ ᱵᱩᱡᱷᱟᱹᱣ ᱠᱮᱫᱟ᱾